अपने टीम को फाइनल तक पहुंचने के लिए कामयाब होता हुआ। और यहाँ पर फिर से एकी कप के साथ लिंगन रिवर के खिलाड़ी शानदार तरीके से आगे की ओर धकेला अपने राइट फ्लैंक प्लेयर के लिए और यहाँ पर फिर से और एक फाउल करार दिया गया, जिसके चलते यहाँ पर और एक फ्री किक मिलेगा टीम लिंगन रिवर एफसी को। ᱞᱤᱝᱜᱤᱱ ᱨᱤᱵᱷᱟᱨ ᱯᱟᱦᱴᱟ ᱠᱷᱚᱱ ᱩᱱᱤ ᱦᱟᱭ ᱵᱷᱳᱞᱴᱮᱡᱽ ᱠᱷᱤᱞᱟᱲᱤ ᱥᱩᱠᱩᱞ ᱵᱟᱹᱵᱩ ᱟᱡᱟᱜ ᱡᱟᱸᱜᱟ ᱠᱷᱚᱱ ᱚᱰᱚᱠᱚᱜ ᱱᱚᱣᱟ ᱵᱚᱱᱫᱩᱠ ᱜᱩᱞᱤ ᱞᱮᱠᱟᱱ ᱥᱚᱴ, ᱢᱮᱱᱠᱷᱟᱱ ᱱᱚᱛᱮ ᱨᱮ ᱪᱷᱟᱯᱟᱣ ᱨᱮ ᱢᱮᱱᱟᱭ ᱜᱳᱞᱠᱤᱯᱟᱨ ᱵᱟᱜᱷᱨᱟᱭ ᱵᱟᱹᱵᱩ᱾ ᱥᱩᱠᱩᱞ ᱵᱟᱹᱵᱩ ᱠᱤᱠᱤᱝ ᱞᱟᱹᱜᱤᱫ ᱯᱨᱚᱥᱛᱩᱛ, ᱥᱟᱢᱱᱟ ᱨᱮ ᱣᱟᱞ ᱨᱮ ᱢᱮᱱᱟᱜ ᱟᱠᱟᱫ ᱠᱤᱱ ᱥᱟᱢᱚᱞ ᱵᱟᱹᱵᱩ ᱛᱤᱠᱤᱱ᱾ ᱫᱚᱢᱫᱟᱨ ᱥᱩᱴᱤᱝ, ᱢᱮᱱᱠᱷᱟᱱ ᱵᱚᱞ ᱛᱟᱦᱮᱸ ᱞᱮᱱᱟ, ᱢᱮᱱᱠᱷᱟᱱ ᱱᱚᱣᱟ ᱵᱷᱤᱛᱤᱨ ᱨᱮ ᱴᱷᱮᱞᱟ ᱯᱷᱮᱞᱟ ᱯᱟᱹᱪᱷᱞᱟᱹ ᱠᱷᱚᱱ ᱦᱟᱸ ᱦᱟᱯᱲᱟᱜ ᱦᱩᱭ ᱞᱮᱱᱟ᱾ ᱚᱱᱟ ᱨᱮᱱᱟᱜ ᱱᱚᱰᱮ ᱢᱤᱫ ᱯᱷᱨᱤ ᱠᱤᱠ ᱥᱩᱴᱤᱝ ᱠᱤᱱ ᱦᱟᱛᱟᱣᱟ ᱱᱤᱛᱚᱜ ᱡᱮᱵᱤ ᱡᱟᱞᱜᱷᱮᱨᱟ ᱡᱷᱟᱨᱱᱟ ᱵᱤᱯᱚᱠᱠᱷᱮ ᱨᱮ ᱢᱟᱲᱟᱝ ᱪᱟᱞᱟᱣ ᱞᱮᱱᱟ ᱜᱳᱯᱟᱞ ᱵᱟᱹᱵᱩ, ᱢᱮᱱᱠᱷᱟᱱ ᱥᱮᱴᱮᱨᱚᱜ ᱢᱟᱲᱟᱝ ᱨᱮ ᱞᱤᱝᱜᱤᱱ ᱨᱤᱵᱷᱟᱨ ᱜᱳᱞᱠᱤᱯᱟᱨ ᱚᱱᱚᱱᱛᱚ ᱵᱟᱹᱵᱩ ᱟᱹᱠᱤᱱᱟᱜ ᱟᱸᱡᱽᱞᱮ ᱟᱛᱟᱝ ᱛᱤ ᱨᱮ ᱵᱚᱞ ᱫᱚᱠᱤᱱ ᱠᱚᱵᱽᱡᱟ ᱤᱫᱤ ᱠᱮᱜᱼᱟ᱾ ᱜᱳᱞ ᱠᱤᱠ ᱥᱟᱢᱱᱮ ᱢᱟᱲᱟᱝ ᱚᱱᱚᱱᱛᱚ ᱵᱟᱹᱵᱩ ᱢᱟᱲᱟᱝ ᱮᱱᱟ ᱵᱚᱞ ᱦᱮᱰ ᱨᱮ ᱠᱞᱤᱭᱟᱨᱮᱱᱥ᱾ ᱱᱚᱣᱟ ᱵᱚᱞ ᱥᱟᱶᱛᱮ ᱢᱤᱫᱴᱟᱝ ᱯᱷᱨᱤ ᱠᱤᱠ ᱛᱟᱦᱮᱱᱟ᱾ ᱱᱤᱛᱚᱜ ᱟᱨᱦᱚᱸ ᱢᱟᱦᱤᱨᱟᱱᱤ ᱮᱯᱷᱥᱤ ᱞᱤᱝᱜᱤᱱ ᱨᱤᱵᱷᱟᱨ ᱯᱟᱦᱴᱟ ᱠᱷᱚᱱ ᱡᱟᱞᱜᱷᱟᱨᱟ ᱵᱤᱯᱚᱠᱠᱷᱮ ᱨᱮ ᱦᱟᱭ ᱵᱷᱳᱞᱴᱮᱡᱽ ᱢᱮᱪ, 30,000 ᱴᱟᱠᱟ ᱨᱮᱱᱟᱜ ᱱᱚᱣᱟ ᱢᱮᱪ ᱛᱟᱦᱮᱱᱟ᱾ ᱱᱤᱛᱚᱜ ᱯᱷᱨᱤ ᱠᱤᱠ, ᱡᱚᱵᱚᱨᱫᱚᱥᱛ ᱥᱩᱡᱳᱜᱽ᱾ ᱱᱚᱣᱟ ᱯᱷᱨᱤ ᱠᱤᱠ ᱥᱟᱶᱛᱮ ᱱᱚᱰᱮ ᱣᱟᱞ ᱤᱫᱤ ᱞᱟᱹᱜᱤᱫ ᱠᱷᱮᱞᱳᱰᱤᱭᱟᱹ ᱯᱨᱚᱥᱛᱩᱛ᱾ ᱞᱮᱠᱤᱱ ᱢᱮᱱᱟᱜᱼᱟ ᱡᱟᱞᱜᱷᱟᱨᱟ ᱯᱟᱦᱴᱟ ᱠᱷᱚᱱ ᱥᱩᱴᱤᱝ, ᱟᱨᱦᱚᱸ ᱩᱱᱤ ᱥᱩᱴᱤᱝ ᱢᱟᱥᱴᱟᱨ ᱥᱩᱠᱩᱞ, ᱡᱟᱨᱥᱤ ᱱᱟᱢᱵᱟᱨ 7, ᱥᱩᱴᱤᱝ ᱨᱮᱱᱟᱜ ᱥᱠᱤᱞ ᱢᱮᱱᱟᱜᱼᱟ, ᱥᱩᱭᱤᱝ ᱥᱩᱴᱤᱝ ᱱᱤᱥᱪᱤᱛ ᱛᱟᱦᱮᱱᱟ ᱱᱩᱭ ᱥᱩᱠᱩᱞ ᱵᱟᱹᱵᱩ ᱴᱷᱮᱱ᱾ ᱥᱩᱠᱩᱞ ᱵᱟᱹᱵᱩ ᱴᱷᱮᱱ ᱠᱷᱚᱱ ᱡᱟᱨᱥᱤ ᱱᱟᱢᱵᱟᱨ 7᱾ ᱧᱮᱞ ᱟᱵᱚ ᱱᱤᱛᱚᱜ ᱪᱮᱫ ᱠᱤᱱ ᱪᱤᱠᱟᱹᱭᱟ ᱠᱤᱱ ᱱᱚᱰᱮ᱾ ᱟᱹᱰᱤ ᱪᱮᱦᱨᱟ ᱥᱩᱴᱤᱝ, ᱠᱤᱱᱛᱩ ᱫᱤᱥᱟ ᱟᱹᱠᱤᱱᱟᱜ ᱡᱚᱴᱟᱣ ᱠᱷᱮᱞᱟᱲᱤ ᱩᱫᱽᱫᱮᱥᱥᱚ ᱨᱮ᱾ ᱟᱨ ᱱᱚᱰᱮ ᱴᱮᱠᱮᱞ ᱯᱷᱟᱣᱩᱞ, ᱯᱷᱟᱣᱩᱞ ᱠᱮ ᱡᱟᱨᱤᱭᱮ ᱯᱷᱤᱨ एक फ्री किक, सेंटर लाइन के पास से ये फ्री किक, जलघरा तैयार, दमदार शूटिंग, डी के पास से गुजरता हुआ ये बॉल और यहाँ पर भानु प्रताप एक स्टाइलिश प्लेयर, निकाला बॉल को बहुत ही उम्दा तरीके से, बॉल को आगे को निकाला। इसी बीच फिर से राइट फ्लैंक का खिलाड़ी तैनात होते हैं या नहीं दमदार, लेकिन बॉल गोल लाइन से बाहर और ये प्रयास निश्चित रूପରେ ଚନ୍ଦ୍ର, ଜବରଦସ୍ତ ପାସ୍, ସାମଲ ବାବୁଙ୍କ ଠାରେ ବଲ୍, ପାଦର ସ୍ପର୍ଶ ସହିତ ଆଗକୁ ନେବା ପାଇଁ ପ୍ରୟାସ, ଧୀରେ ଧୀରେ ବଲଟିକୁ ନିଜର ରାଇଟ୍ ଫ୍ଲାଙ୍କ ପାଇଁ ବଢ଼େଇଥିବା ସିଧା ଜର୍ସି ନମ୍ବର 4 ନିଜ ଆୟତରେ ବଲଟିକୁ ରଖିବା ପାଇଁ ପ୍ରୟାସ ଏବଂ ନିକଟ ବ୍ଲକ୍ କରିବା ପାଇଁ ପ୍ରୟାସ କରିଥିଲେ। ସୁନ୍ଦର କ୍ଲିୟରେନ୍ସ। ଭାନୁ ପ୍ରତାପ ଜଣେ ଦକ୍ଷ ଏବଂ ଷ୍ଟାଇଲିଶ ପ୍ଲେୟାର, ନିଜ ଟିମ୍ ପାଇଁ ଘାତକ ସାବ୍ୟସ୍ତ ହେଇପାରେ। ଚାଲନ୍ତୁ ବନ୍ଧୁଗଣ, ପୁଣି ସୁନୀଲ ହେଡର କରିବା ପାଇଁ ପ୍ରୟାସ ଏବଂ ସାମାନ୍ୟ ମିସ୍ କରିଯାଇଥିଲେ। ପୁଣି ସୁକୁଲ, ଜର୍ସି ନମ୍ବର 7, ନିଜ ପାଦର ସ୍ପର୍ଶ ସହିତ ଆଗକୁ ନେବା ପାଇଁ ପ୍ରୟାସ ଏବଂ ଖୁବ ସୁନ୍ଦର ସ୍କିଲ୍, ସ୍କିଲ୍ ମାଷ୍ଟର। ହୋ, ଏଠାରେ ପୁଣି ଏକ ସୁଯୋଗ ରହିଛି, ନିଶ୍ଚିତ ରୂପରେ ମୁଁ କହିବା ପାଇଁ ଚାହିଁବି। ପୁଣି ଜାଲଘରା, ଲମ୍ବା ପାସ୍ ଦେଇଥିଲେ, ଭାନୁ ପ୍ରତାପଙ୍କର ଏକ ଲଫ୍ଟେଡ୍ ସୁଟିଂ ରହିଥିଲା। ପୁଣି ହେଡର ମାଡା ବାବୁଙ୍କ ଠାରୁ ନିଜର ଆୟତ୍ତରେ ରଖିବା ପାଇଁ ପ୍ରୟାସ। ପୁଣି ସୁକୁଲ ଟଳି ପଡ଼ିବା ପରେ ଉଠି ଉଠି ପୁଣି ବଲଟିକୁ ନିଜ ଆୟତ୍ତରେ ରଖିବା ପାଇଁ ପ୍ରୟାସ। ଜର୍ସି ନମ୍ବର 7 ସୁକୁଲ, ପୁଣି ଏକ ସୁଟିଂ, କିନ୍ତୁ ଡିଫେଣ୍ଡର ପ୍ରସ୍ତୁତ, ତାଙ୍କ ଚାଲାକିକୁ ଖୁବ ସୁନ୍ଦର ଭାବରେ ଡିଫେଣ୍ଡର ପଣ୍ଡ କରିଦେଇଛନ୍ତି। ପୁଣି ନିତୋ ଆହ୍ୱାନ କାଗେ ସୁଟିଂ କ୍ଲିୟର ନିଶ୍ଚିତ ରାଉଣ୍ଡ। ᱯᱟᱹᱪᱷᱞᱟᱹᱭ ᱢᱮ, ᱯᱟᱹᱪᱷᱞᱟᱹᱭ ᱢᱮ᱾ ᱟᱹᱠᱤᱱᱟᱜ ᱠᱟᱴᱟ ᱨᱮ ᱫᱚᱦᱚ ᱠᱟᱛᱮ ᱟᱨᱦᱚᱸ ᱢᱤᱫᱴᱟᱝ ᱯᱷᱚᱨᱣᱟᱨᱰ ᱯᱟᱥ ᱛᱟᱦᱮᱸ ᱞᱮᱱᱟ ᱟᱹᱠᱤᱱᱟᱜ ᱞᱮᱯᱷᱴ ᱯᱷᱞᱟᱝᱠ ᱠᱷᱮᱞᱳᱰᱤᱭᱟᱹ ᱞᱟᱹᱜᱤᱫ ᱡᱟᱨᱥᱤ ᱱᱟᱢᱵᱟᱨ 11, ᱚᱸᱰᱮ ᱵᱷᱟᱱᱩ ᱵᱟᱵᱩ ᱮᱲᱮ ᱠᱮᱜᱼᱟ ᱠᱤᱱ ᱵᱚᱞ᱾ ᱟᱨᱦᱚᱸ ᱵᱚᱞ ᱱᱤᱛᱚᱜ ᱫᱮᱠᱷᱟ ᱡᱟᱣ ᱥᱟᱢᱚᱞ ᱵᱟᱵᱩ ᱴᱷᱮᱱ ᱵᱚᱞ, ᱢᱤᱫᱴᱟᱝ ᱤᱭᱩᱴᱩᱵᱟᱨ ᱥᱴᱟᱭᱞᱤᱥ ᱯᱞᱮᱭᱟᱨ, ᱡᱟᱨᱥᱤ ᱱᱟᱢᱵᱟᱨ 4 ᱱᱤᱛᱚᱜ ᱥᱤᱫᱚ ᱵᱟᱵᱩ ᱟᱹᱰᱤ ᱠᱮᱨᱤ ᱠᱟᱛᱮ ᱤᱫᱤ ᱞᱟᱹᱜᱤᱫ ᱪᱮᱥᱴᱟ, ᱠᱤᱱᱛᱩ ᱚᱸᱰᱮ ᱟᱨᱦᱚᱸ ᱥᱟᱢᱚᱞ ᱵᱟᱵᱩ ᱞᱟᱹᱜᱤᱫ ᱵᱚᱞ ᱮᱢ ᱞᱮᱜᱼᱟ ᱠᱤᱱ ᱚᱸᱰᱮ᱾ ᱟᱨᱦᱚᱸ ᱥᱠᱚᱭᱟᱨ ᱯᱟᱥ ᱠᱟᱹᱴᱤᱡ ᱠᱟᱹᱴᱤᱡ ᱯᱟᱥ ᱢᱟᱫᱽᱫᱷᱚᱢ ᱨᱮ ᱵᱚᱞ ᱤᱫᱤ ᱞᱟᱹᱜᱤᱫ ᱪᱮᱥᱴᱟ, ᱠᱤᱱᱛᱩ ᱚᱸᱰᱮ ᱵᱤᱨᱩᱫᱷ ᱚᱱᱟ ᱠᱤᱱ ᱠᱷᱮᱞᱳᱰᱤᱭᱟ, ᱠᱤᱱᱛᱩ ᱥᱩᱡᱳᱜᱽ ᱦᱩᱭ ᱫᱟᱲᱮᱭᱟᱜᱼᱟ ᱱᱤᱛᱚᱜ, ᱠᱤᱱᱛᱩ ᱠᱞᱤᱭᱟᱨᱮᱱᱥ ᱡᱟᱨᱥᱤ ᱱᱟᱢᱵᱟᱨ 12 ᱯᱟᱦᱴᱟ ᱠᱷᱚᱱ ᱛᱟᱦᱮᱸ ᱞᱮᱱᱟ᱾ ᱛᱷᱨᱳᱭᱤᱝ, ᱛᱷᱨᱳᱭᱤᱝ ᱠᱟᱨᱵᱟᱨ ᱡᱚᱱᱱᱚ ᱯᱨᱚᱭᱟᱥ, ᱡᱚᱵᱚᱨᱫᱚᱥᱛ ᱛᱷᱨᱳᱭᱤᱝ ছিল, কিন্তু দেখা যাও ডিফেন্ডার প্রস্তুত আছে, ওইখানে বলটাকে রিলিজ করলেন, আগুদি করার প্রয়াস। ᱴᱷᱤᱠ, ᱴᱷᱤᱠ ᱜᱮ ᱯᱚᱠᱟᱣ ᱠᱟᱜᱼᱟ᱾ ওইখানে কিন্তু ᱢᱟ, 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 ᱵᱟᱹᱭ ᱵᱟᱹᱭ ᱛᱮ ᱯᱚᱠᱟᱣ ᱢᱮᱭᱟ᱾ বল কিন্তু দেখা যাও কি হচ্ছে, কিন্তু বল মাঠের গোল পোস্টের বাইরে, কিছু ক্ষতি না। ᱵᱟᱝ, ᱦᱮᱸ? ᱦᱳᱭ, ᱚᱠᱚᱭ ᱦᱚᱸ ᱠᱚᱨᱮ ᱵᱚᱞᱚᱱᱟ, ᱦᱳᱭ᱾ चलिए, दूसरे हाफ का किक ऑफ जलघरा एफसी की ओर से मिल चुका है। खान बाबू रफ्तार के साथ आगे निकल चुका है, लेकिन हालांकि यहाँ पर दोनों ही अपोनेंट टीम के बीच खेल। ᱦᱟᱱᱟ ᱯᱟᱥᱴᱟ᱾ देखने को मिल रहा है, लेकिन यहाँ पर गलती का एक सुनहरा मौका मिलेगा टीम, थ्रो इन का मौका मिलेगा। भानु प्रताप गद्दार थे। यहाँ पर सुकुल बाबू को निकाला, सुकुल बाबू रफ्तार के साथ यहाँ पर राइट फ्लैंक के ओर से। और यहाँ पर ᱥᱤᱢᱟ ᱞᱟᱭᱤᱱ ᱠᱷᱚᱱ ᱵᱟᱦᱨᱮ ᱨᱮ ᱵᱚᱞ ᱯᱟᱨᱚᱢ᱾ ᱢᱮᱱᱠᱷᱟᱱ ᱱᱤᱛᱚᱜ ᱚᱱᱠᱟ ᱜᱮ ᱱᱚᱰᱮ ᱵᱟᱭᱥᱟᱭᱠᱮᱞᱤᱝ ᱥᱩᱴᱤᱝ ᱠᱤᱱ ᱫᱮᱠᱷᱟᱣ ᱞᱮᱫ ᱟᱵᱚ ᱪᱚᱱᱫᱚᱱ ᱵᱟᱵᱩ, ᱡᱷᱟᱨᱱᱟ ᱰᱤᱯᱷᱮᱱᱰᱟᱨ᱾ ᱟᱹᱰᱤ ᱱᱟᱯᱟᱭ ᱥᱠᱤᱞ, ᱵᱟᱨ ᱯᱮ ᱦᱚᱲ, ᱯᱩᱱ ᱦᱚᱲ ᱠᱟᱰᱟ ᱪᱮᱛᱟᱱ ᱨᱮ ᱢᱟᱲᱟᱝ ᱤᱫᱤ ᱞᱮᱫᱼᱟ ᱥᱩᱠᱩᱞ ᱵᱟᱵᱩ᱾ ᱫᱮᱠᱷᱟ ᱡᱟᱭ ᱱᱤᱛᱚᱜ ᱟᱨᱦᱚᱸ ᱜᱳᱞ ᱞᱟᱭᱤᱱ ᱠᱷᱚᱱ ᱦᱚᱸ ᱵᱟᱦᱨᱮ ᱥᱮᱱ ᱪᱟᱞᱟᱣ ᱟᱠᱟᱱᱟ᱾ ᱜᱳᱞ ᱠᱤᱠ ᱥᱟᱶᱨᱮ ᱢᱟᱲᱟᱝ ᱟᱹᱜᱩᱭᱮᱫᱟᱭ, ᱢᱮᱱᱠᱷᱟᱱ ᱱᱚᱛᱮ ᱠᱷᱚᱱ ᱦᱚᱭ ᱰᱟᱱᱰᱟ ᱞᱮᱠᱟ ᱜᱳᱞ ᱥᱮᱴᱮᱨ ᱟᱠᱟᱱᱟ᱾ ᱵᱚᱞ ᱡᱟᱞᱜᱷᱮᱨᱟ ᱥᱴᱨᱟᱭᱠᱟᱨ ᱠᱷᱟᱱᱫᱩᱨᱟ᱾ ᱢᱮᱱᱠᱷᱟᱱ ᱠᱟᱹᱴᱤᱡ ᱪᱩᱞᱩᱝ ᱟᱹᱠᱤᱱ ᱥᱮᱴᱮᱨᱚᱜ ᱢᱟᱲᱟᱝ ᱨᱮ ᱱᱚᱛᱮ ᱞᱤᱝᱜᱤᱱ ᱨᱤᱵᱷᱟᱨ ᱜᱳᱞᱠᱤᱯᱟᱨ ᱟᱱᱟᱱᱛᱚ ᱵᱟᱵᱩ ᱵᱚᱞ ᱫᱚᱭ ᱚᱠᱛᱤᱭᱟᱨ ᱤᱫᱤ ᱞᱮᱫᱼᱟ, ᱡᱟᱦᱟᱸ ᱯᱚᱨᱮ ᱜᱳᱞ ᱠᱤᱠ ᱥᱟᱶ ᱨᱮ ᱨᱩᱣᱟᱹᱲ ᱟᱠᱟᱱᱟ᱾ ᱱᱤᱛᱚᱜ ᱟᱨᱦᱚᱸ ᱱᱚᱝᱠᱟ ᱦᱩᱭ ᱫᱟᱲᱮᱭᱟᱜᱼᱟ᱾ ᱡᱷᱟᱨᱱᱟ ᱯᱟᱦᱴᱟ ᱠᱷᱚᱱ ᱵᱟᱭ ᱫᱟᱲᱮᱭᱟᱜᱼᱟ᱾ ᱪᱷᱩᱴᱟᱹᱣ ᱢᱮᱱᱟᱜᱼᱟ, ᱫᱮᱠᱷᱟ ᱡᱟᱭ ᱱᱤᱛ ᱫᱷᱟᱹᱵᱤᱡ ᱛᱮ ᱵᱚᱞ ᱜᱳᱞ ᱞᱟᱭᱤᱱ ᱯᱟᱠᱟᱯᱟᱠᱤ ᱨᱮ ᱢᱟᱭᱱᱟᱥ ᱯᱟᱥ ᱞᱟᱹᱜᱤᱫ ᱱᱚᱰᱮ ᱪᱮᱥᱴᱟ ᱫᱚᱦᱚ ᱟᱠᱟᱫ ᱠᱤᱱ᱾ ᱫᱮᱠᱷᱟ ᱡᱟᱭ ᱟᱹᱰᱤ ᱱᱟᱯᱟᱭ ᱯᱟᱥ ᱪᱮᱛᱟᱱ ᱯᱟᱥ ᱨᱮ ᱢᱟᱲᱟᱝ ᱤᱫᱤ ᱞᱟᱹᱜᱤᱫ ᱠᱩᱨᱩᱢᱩᱴᱩ, ᱢᱮᱱᱠᱷᱟᱱ ᱚᱱᱠᱟ ᱜᱮ ᱨᱩᱣᱟᱹᱲ ᱟᱹᱜᱩ ᱠᱮᱜᱼᱟ ᱟᱨᱦᱚᱸ ᱵᱤᱠᱨᱚᱢ ᱵᱟᱵᱩ ᱡᱟᱞᱜᱷᱮᱨᱟ ᱯᱟᱦᱴᱟ ᱠᱷᱚᱱ᱾ ᱢᱟᱲᱟᱝ ᱟᱹᱜᱩ ᱠᱮᱜᱼᱟ ᱵᱤᱠᱨᱚᱢ ᱵᱟᱵᱩ, ᱟᱹᱰᱤ ᱱᱟᱯᱟᱭ ᱯᱟᱨᱚᱢ ᱦᱮᱡ ᱮᱱᱟ ᱵᱚᱞ, ᱢᱮᱱᱠᱷᱟᱱ ᱱᱚᱛᱮ ᱟᱨᱦᱚᱸ ᱥᱮᱴᱮᱨ ᱮᱱᱟ ᱠᱩᱢᱩᱴ ᱥᱟᱢᱱᱟ ᱥᱟᱢᱱᱤ ᱵᱚᱞ᱾ ᱛᱷᱨᱳ ᱤᱱ ᱨᱮᱱᱟᱜ ᱱᱚᱰᱮ ᱫᱟᱣ ᱠᱤᱱ ᱧᱟᱢ ᱟᱠᱟᱫᱟ ᱟᱵᱚ ᱡᱟᱞᱜᱷᱮᱨᱟ ᱠᱷᱮᱞᱳᱰᱤᱭᱟᱹ ᱮᱲᱮ ᱯᱮ ᱵᱷᱤᱛᱤᱨ ᱨᱮ ᱯᱷᱟᱩᱞ ᱢᱤᱥ ᱠᱟᱱᱟ, ᱡᱤᱥᱠᱮ ᱪᱟᱞᱛᱮ ᱚᱣᱟᱨ ᱮᱠ फाउल। का एक सुनहरा मौका मिलेगा टीम जलघरा एफसी को। हालांकि यहाँ पर बातचीत के अनुसार वार्निंग दिया गया झरना खिलाड़ियों को। और यहाँ पर किक लेने के लिए एक टीम का उम्मीद भरा खिलाड़ी विक्रम बाबू तैयार और सामने बॉल देने के लिए झरना एफसी के खिलाड़ी। लगाया बंदा से और वहां पर भी सुक्कू बाबू अपने ख्याति के अनुसार डेंजर जोन से बॉल को बाहर की रास्ता दिखाया। यानी फिर से और एक शॉट लगाया था शंभुनाथ, लेकिन दिशा से भटके बॉल सीधे गोल लाइन से बाहर की ओर। गोल लाइन ᱠᱷᱚᱱ ᱵᱟᱦᱨᱮ ᱥᱮᱱ ᱪᱟᱞᱟᱣ ᱟᱠᱟᱱ ᱵᱚᱞ ᱜᱳᱞ ᱠᱤᱠ ᱢᱟᱫᱽᱫᱷᱚᱢ ᱛᱮ᱾ ᱢᱮᱱᱠᱷᱟᱱ ᱱᱚᱣᱟ ᱠᱷᱮᱞ ᱯᱩᱭᱞᱩ ᱥᱚᱴ ᱛᱟᱦᱮᱱᱟ ᱡᱷᱟᱨᱱᱟ ᱮᱯᱷᱥᱤ ᱯᱟᱦᱴᱟ ᱠᱷᱚᱱ ᱪᱚᱱᱫᱚᱱ ᱵᱟᱵᱩ, ᱥᱟᱢᱱᱟ ᱨᱮ ᱜᱳᱞᱠᱤᱯᱟᱨ ᱛᱟᱦᱮᱱᱟ᱾ और एक एक्सपीरियंस गोलकीपर यहाँ पे तैनात। पूरे शानदार तरीके से किक निकाला। बॉल को रखते हुए पीछे की ओर खींचा ताकि एक दमखम शॉट लगा सके। लगाया उचित जजमेंट। भानु सुनील। नसीब साथ लेते हुए भानु प्रताप को ପଡୁଛନ୍ତି ଦୟାକରି ବନ୍ଦ କରିବେ। ᱴᱤᱢ ᱯᱟᱦᱴᱟ ᱠᱷᱚᱱ ᱢᱟᱲᱟᱝ ᱦᱤᱡᱩᱜ ᱠᱟᱱᱟ ᱱᱤᱛᱚᱜ ᱟᱵᱚ ᱡᱟᱞᱜᱷᱟᱨᱟ ᱠᱷᱮᱞᱳᱰᱤᱭᱟᱹ᱾ ᱪᱷᱟᱯᱟᱣ ᱪᱷᱟᱯᱟᱣ ᱛᱮ ᱥᱚᱴ ᱮ ᱦᱟᱛᱟᱣ ᱞᱮᱫᱟ᱾ ᱥᱚᱴ ᱨᱮ ᱵᱚᱞ ᱠᱚ ᱦᱟᱛᱟᱣ ᱨᱮ ᱢᱤᱫ ᱵᱟᱨ ᱯᱮ ᱯᱩᱱ ᱠᱟᱫᱚᱢ ᱯᱟᱹᱪᱷᱞᱟᱹ ᱥᱮᱱ ᱠᱤᱱ ᱯᱟᱹᱪᱷᱞᱟᱹ ᱟᱠᱟᱱᱟ᱾ ᱟᱹᱰᱤ ᱱᱟᱯᱟᱭ ᱴᱚᱥ ᱢᱮᱪ᱾ ᱯᱮᱱᱟᱞᱴᱤ ᱥᱩᱴᱟᱣᱩᱴ ᱵᱟᱠᱷᱨᱟ ᱛᱮ ᱵᱟᱨ ᱠᱤᱱ ᱨᱩᱣᱟᱹᱲ ᱠᱟᱱᱟ ᱱᱤᱛᱚᱜ᱾ ᱢᱮᱱᱠᱷᱟᱱ ᱯᱳᱥᱴ ᱵᱷᱤᱛᱤᱨ, ᱡᱟᱢ ᱠᱷᱟᱧᱪᱟ ᱵᱷᱤᱛᱤᱨ ᱨᱮ ᱚᱲᱟᱜ ᱨᱮ ᱢᱮᱱᱟᱭ ᱜᱳᱯᱟᱞ ᱵᱟᱵᱩ, ᱥᱟᱢᱱᱟ ᱠᱷᱚᱱ ᱠᱟᱱᱫᱟᱱ ᱵᱟᱵᱩ ᱠᱤᱠ ᱞᱟᱹᱜᱤᱫ ᱠᱤᱱ ᱢᱟᱲᱟᱝ ᱱᱤᱛᱚᱜ ᱥᱟᱢᱱᱟ ᱨᱮ ᱥᱟᱵᱥᱴᱤᱴᱤᱭᱩᱴ ᱥᱩᱠᱨᱚ ᱵᱟᱵᱩ᱾ ᱢᱩᱠᱟᱵᱤᱞᱟ᱾ ᱵᱟᱱᱟᱨ ᱠᱷᱟᱛᱟ ᱠᱩᱞᱤ ᱨᱮ ᱢᱮᱱᱟᱜᱼᱟ 20-20, ᱢᱮᱱᱠᱷᱟᱱ 10 ᱫᱚ ᱦᱟᱸᱜ ᱛᱟᱞᱟ ᱨᱮ ᱢᱮᱱᱟᱜᱼᱟ᱾ ᱚᱠᱟ ᱯᱟᱦᱴᱟ